ᱳᱭᱮᱥᱴ ᱵᱮᱝᱜᱚᱞ ᱯᱚᱱᱚᱛ ᱱᱚᱫᱤᱭᱟ ᱦᱚᱱᱚᱛ ᱨᱮᱭᱟᱜ ᱥᱟᱱᱛᱤᱯᱩᱨ ᱵᱞᱚᱠ ᱨᱮᱱ ᱢᱩᱴᱷᱟᱹᱱ ᱵᱟᱰᱚᱦᱤ ᱠᱚᱫᱚ ᱱᱤᱭᱟᱹ ᱥᱮᱨᱢᱟ ᱡᱟᱹᱥᱛᱤ ᱠᱷᱚᱱ ᱡᱟᱹᱥᱛᱤ ᱫᱮᱵᱤ ᱵᱚᱸᱜᱟ ᱠᱚ ᱛᱮᱭᱟᱨᱮᱫ ᱠᱚᱣᱟ᱾ ᱟᱨ ᱱᱤᱭᱟᱹ ᱥᱮᱨᱢᱟ ᱫᱚ ᱫᱮᱵᱤ ᱵᱚᱸᱜᱟ ᱢᱩᱴᱷᱟᱹᱱ ᱵᱮᱱᱟᱣ ᱨᱮ ᱜᱚᱱᱚᱝ ᱦᱚᱸ ᱠᱤᱪᱷᱤ ᱡᱟᱹᱥᱛᱤ ᱠᱚ ᱦᱟᱛᱟᱣ ᱮᱫᱟ᱾ ᱟᱨ ᱚᱱᱟᱛᱮ ᱢᱩᱴᱷᱟᱹᱱ ᱵᱟᱰᱚᱦᱤ ᱠᱚᱫᱚ ᱨᱟᱹᱥᱠᱟᱹ ᱨᱮ ᱢᱮᱱᱟᱜ ᱠᱚᱣᱟ, ᱪᱮᱫᱟᱜ ᱥᱮ ᱯᱚᱞᱚᱢᱮᱱ ᱵᱟᱨ ᱥᱮᱨᱢᱟ ᱠᱳᱨᱳᱱᱟ ᱟᱡᱟᱨ ᱠᱷᱟᱹᱛᱤᱨ ᱛᱮ ᱫᱮᱵᱤ ᱯᱩᱡᱟᱹ ᱟᱹᱰᱤ ᱟᱭᱢᱟ ᱴᱷᱟᱶ ᱨᱮᱜᱮ ᱵᱟᱝ ᱦᱩᱭ ᱟᱠᱟᱱᱟ᱾ ᱟᱨ ᱱᱤᱭᱟᱹ ᱫᱷᱟᱣ ᱚᱱᱟ ᱠᱷᱟᱹᱛᱤᱨ ᱛᱮ ᱠᱳᱨᱳᱱᱟ ᱟᱡᱟᱨ ᱠᱚᱢ ᱟᱠᱟᱱᱟ, ᱟᱨ ᱚᱱᱟ ᱠᱷᱟᱹᱛᱤᱨ ᱛᱮ ᱫᱮᱵᱤ ᱯᱩᱡᱟᱹ ᱦᱚᱸ ᱡᱟᱹᱥᱛᱤ ᱦᱩᱭᱩᱜ ᱞᱟᱹᱜᱤᱫᱼᱟ᱾ ᱟᱨ ᱢᱩᱴᱷᱟᱹᱱ ᱵᱟᱰᱚᱦᱤ ᱠᱚᱦᱚᱸ ᱟᱹᱰᱤ ᱡᱟᱹᱥᱛᱤ ᱚᱨᱰᱟᱨ ᱠᱚ ᱧᱟᱢ ᱮᱫᱟ ᱫᱮᱵᱤ ᱵᱚᱸᱜᱟ ᱵᱮᱱᱟᱣ ᱞᱟᱹᱜᱤᱫ ᱛᱮ᱾ ᱟᱨ ᱚᱱᱟ ᱠᱷᱟᱹᱛᱤᱨ ᱱᱤᱭᱟᱹ ᱥᱮᱨᱢᱟ ᱢᱩᱴᱷᱟᱹᱱ ᱵᱟᱰᱚᱦᱤ ᱠᱚ ᱨᱟᱹᱥᱠᱟᱹ ᱧᱮᱞᱚᱜ ᱠᱟᱱ ᱛᱟᱠᱚᱣᱟ ᱪᱮᱦᱨᱟ ᱨᱮ᱾ ᱧᱮᱞ ᱧᱮᱞ ᱛᱮ ᱛᱤᱭᱟᱹᱜ ᱦᱤᱡᱩᱜ ᱠᱟᱱᱟ ᱫᱮᱵᱤ ᱯᱩᱡᱟᱹ᱾ ᱚᱱᱟ ᱵᱟᱠᱷᱨᱟ ᱛᱮ ᱵᱟᱝᱜᱟᱞᱤ ᱜᱟᱛᱟᱠ ᱨᱮᱱ ᱦᱚᱲ ᱠᱚᱫᱚ ᱱᱤᱛ ᱟᱹᱰᱤ ᱨᱟᱹᱥᱠᱟᱹ ᱨᱮ ᱢᱮᱱᱟᱜ ᱟᱠᱟᱫ ᱠᱚᱣᱟ, ᱡᱟᱦᱟᱸ ᱫᱚ ᱧᱮᱞᱚᱜ ᱠᱟᱱᱟ ᱯᱩᱴᱷᱤ ᱦᱟᱹᱠᱩ ᱞᱮᱠᱟ ᱠᱚ ᱪᱷᱤᱞ ᱵᱤᱞᱟᱹᱜ ᱠᱟᱱᱟ᱾ ᱵᱟᱰᱟᱭᱚᱜ ᱠᱟᱱᱟ ᱵᱟᱝᱜᱟᱞᱤ ᱜᱟᱛᱟᱠ ᱨᱮᱱ ᱦᱚᱲ ᱠᱚᱣᱟᱜ ᱫᱚ ᱱᱤᱭᱟᱹ ᱫᱮᱵᱤ ᱯᱩᱡᱟᱹ ᱜᱮ ᱵᱟᱝᱢᱟ ᱢᱟᱨᱟᱝ ᱯᱩᱡᱟᱹ ᱠᱟᱱᱟ᱾ ᱟᱨ ᱱᱤᱭᱟᱹ ᱫᱮᱵᱤ ᱯᱩᱡᱟᱹ ᱨᱮᱜᱮ ᱡᱟᱹᱥᱛᱤ ᱠᱷᱚᱱ ᱡᱟᱹᱥᱛᱤ ᱠᱚ ᱨᱟᱹᱥᱠᱟᱹ ᱡᱚᱝᱼᱟ᱾ ᱯᱟᱨᱚᱢᱮᱱ ᱥᱮᱨᱢᱟ ᱫᱚ ᱵᱟᱝᱢᱟ ᱠᱳᱨᱳᱱᱟ ᱟᱡᱟᱨ ᱠᱷᱟᱹᱛᱤᱨ ᱛᱮ ᱫᱮᱥ ᱫᱤᱥᱚᱢ ᱨᱮᱱ ᱵᱟᱝᱜᱟᱞᱤ ᱜᱟᱛᱟᱠ ᱨᱮᱱ ᱦᱚᱲ ᱠᱚᱫᱚ ᱦᱩᱱᱟᱹᱝ ᱵᱟᱝ ᱠᱚ ᱨᱟᱹᱥᱠᱟᱹ ᱞᱮᱱᱟ ᱟᱨ ᱵᱚᱸᱜᱟ ᱵᱩᱨᱩ ᱨᱮᱦᱚᱸ ᱦᱩᱱᱟᱹᱝ ᱫᱚ ᱵᱟᱝ ᱠᱚ ᱥᱩᱨ ᱞᱮᱱᱟ᱾ ᱱᱤᱭᱟᱹ ᱥᱮᱨᱢᱟ ᱫᱚ ᱵᱟᱝᱢᱟ ᱠᱳᱨᱳᱱᱟ ᱟᱡᱟᱨ ᱟᱹᱰᱤ ᱠᱚᱢ ᱟᱠᱟᱱᱟ ᱟᱨ ᱦᱚᱲ ᱫᱚ ᱜᱚᱴᱟ ᱠᱚ ᱫᱟᱬᱟ ᱵᱟᱲᱟ ᱫᱟᱲᱮᱭᱟᱜ ᱠᱟᱱᱟ, ᱡᱟᱦᱟᱱ ᱮᱴᱠᱮᱴᱚᱬᱮ ᱵᱟᱹᱱᱩᱜ ᱟᱠᱟᱫᱟ᱾ ᱚᱱᱟ ᱠᱷᱟᱹᱛᱤᱨ ᱛᱮ ᱱᱤᱭᱟᱹ ᱥᱮᱨᱢᱟ ᱫᱚ ᱫᱮᱵᱤ ᱯᱩᱡᱟᱹ ᱦᱚᱸ ᱡᱟᱹᱥᱛᱤ ᱦᱩᱭᱩᱜ ᱠᱟᱱᱟ᱾ ᱫᱮᱵᱤ ᱯᱩᱡᱟᱹ ᱨᱮᱭᱟᱜ ᱵᱟᱡᱮᱴ ᱦᱚᱸ ᱡᱟᱹᱥᱛᱤ ᱠᱚ ᱫᱚᱦᱚ ᱟᱠᱟᱫᱟ᱾ ᱱᱟᱱᱟ ᱦᱩᱱᱟᱹᱨ ᱞᱮᱠᱟᱛᱮ ᱫᱮᱵᱤ ᱯᱩᱡᱟᱹ ᱨᱮᱭᱟᱜ ᱯᱮᱱᱰᱮᱞ ᱠᱚᱦᱚᱸ ᱠᱚ ᱥᱟᱯᱲᱟᱣᱮᱫ ᱠᱟᱱᱟ᱾ ᱫᱮᱵᱤ ᱵᱚᱸᱜᱟ ᱠᱚ ᱥᱮ ᱯᱨᱚᱛᱤᱢᱟ ᱠᱚ ᱱᱟᱯᱟᱭ ᱱᱟᱯᱟᱭ ᱥᱟᱹᱦᱤᱡ ᱠᱚ ᱛᱮᱭᱟᱨᱮᱫ ᱠᱚᱣᱟ᱾ ᱚᱱᱟ ᱛᱮᱭᱟᱨ ᱠᱟᱹᱢᱤ ᱦᱚᱨᱟ ᱨᱮᱜᱮ ᱢᱩᱴᱷᱟᱹᱱ ᱵᱟᱰᱚᱦᱤ ᱠᱚᱫᱚ ᱠᱚ ᱪᱷᱩᱴᱟᱹᱣ ᱟᱠᱟᱱᱟ᱾ ᱱᱤᱭᱟᱹ ᱵᱟᱨ ᱡᱟᱦᱟᱸ ᱯᱨᱚᱛᱤᱢᱟ ᱠᱚ ᱛᱮᱭᱟᱨᱮᱫ ᱠᱚ, ᱩᱱᱠᱩ ᱫᱚ ᱵᱟᱝᱢᱟ ᱵᱷᱮᱜᱟᱨ ᱵᱷᱮᱜᱟᱨ ᱞᱮᱠᱟᱱᱟᱜ ᱰᱤᱡᱟᱭᱤᱱ ᱛᱮᱠᱚ ᱥᱟᱯᱲᱟᱣᱮᱫ ᱠᱚᱣᱟ, ᱡᱟᱦᱟᱸ ᱫᱚ ᱫᱮᱵᱤ ᱵᱚᱸᱜᱟᱭ ᱢᱤᱫᱴᱟᱝ ᱜᱮ ᱨᱮᱦᱚᱸ ᱵᱷᱮᱜᱟᱨ ᱵᱷᱮᱜᱟᱨ ᱢᱚᱱᱰᱚᱯ ᱨᱮ ᱪᱟᱞᱟᱣ ᱠᱟᱛᱮ ᱡᱟᱛᱮ ᱠᱚ ᱧᱮᱞᱮ, ᱩᱱᱤᱭᱟᱜ ᱨᱩᱯ ᱫᱚ ᱵᱷᱮᱜᱟᱨ ᱵᱷᱮᱜᱟᱨ ᱜᱮ ᱧᱮᱞᱚᱜ ᱠᱟᱱ ᱛᱟᱭᱟ, ᱡᱟᱦᱟᱸ ᱫᱚ ᱩᱱᱤᱭᱟᱜ ᱥᱟᱡᱽ ᱪᱮᱛᱟᱱ ᱨᱮ᱾ ᱢᱩᱴᱷᱟᱹᱱ ᱵᱟᱰᱚᱦᱤ ᱠᱚᱫᱚ ᱢᱤᱢᱤᱫ ᱦᱚᱲ ᱜᱮ 50ᱴᱤ, 60ᱴᱤ, 100ᱴᱤ ᱚᱱᱠᱟ ᱫᱮᱵᱤ ᱵᱚᱸᱜᱟ ᱠᱚ ᱛᱮᱭᱟᱨᱮᱫ ᱠᱚᱣᱟ ᱟᱨ ᱟᱠᱚᱣᱟᱜ ᱢᱚᱱ ᱢᱟᱹᱨᱡᱤ ᱞᱮᱠᱟ ᱩᱱᱠᱩ ᱠᱚ ᱥᱟᱯᱲᱟᱣᱮᱫ ᱠᱚᱣᱟ᱾ এবার চাহিদা ভালোই আছে, ওই 30-32খানা আছে। সমস্যা বলতে লেবার সমস্যাটাই খুব বেশি। লেবার সমস্যাটা বেশি? লেবার সমস্যাটাই খুব বেশি। জিনিসপত্রের মূল্য? জিনিসপত্রের মূল্য অত্যাধিক হয়ে গেছে এখন। কেমন? সব জিনিসের দাম বেশি। যেমন বিচুলি কিনতে গেলে 250 টাকা পণ, মানে এক বান্ডিলের দাম 125 টাকা। তারপরে বাঁশের দাম বেশি, দড়ির দাম বেশি, সব কিছুর দাম বেশি হয়ে গেছে, রঙের দামও খুব বেশি। আপনার প্রতিমা কোথায় কোথায় যায়? ওই আগে কলকাতা দিয়েছি, কিন্তু এখন আর লেবার প্রবলেমের জন্য বাইরের ঠাকুর অর্ডার নেইনি, লোকালেই আছে এখন। এবছর কি কি মডেল তৈরি করেছেন? এবার একটা নতুন করেছি, রাজস্থানি মডেল। ᱢᱩᱴᱷᱟᱹᱱ ᱵᱟᱰᱚᱦᱤ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱯᱟᱨᱚᱢᱮᱱ ᱵᱟᱨ ᱥᱮᱨᱢᱟ ᱫᱚ ᱠᱳᱨᱳᱱᱟ ᱟᱡᱟᱨ ᱛᱟᱦᱮᱸ ᱠᱟᱱ ᱠᱷᱟᱹᱛᱤᱨ ᱛᱮ ᱦᱩᱱᱟᱹᱝ ᱦᱚᱲ ᱫᱚ ᱵᱟᱝ ᱠᱚ ᱵᱚᱸᱜᱟ ᱵᱩᱨᱩ ᱞᱮᱜᱼᱟ ᱟᱨ ᱢᱟᱨᱟᱝ ᱢᱟᱨᱟᱝ ᱫᱮᱵᱤ ᱠᱚᱦᱚᱸ ᱵᱟᱝ ᱠᱚ ᱠᱤᱨᱤᱧ ᱞᱮᱫ ᱠᱚᱣᱟ᱾ ᱱᱤᱭᱟᱹ ᱥᱮᱨᱢᱟ ᱫᱚ ᱦᱩᱱᱟᱹᱝ ᱠᱳᱨᱳᱱᱟ ᱟᱡᱟᱨ ᱟᱹᱰᱤ ᱛᱮᱫ ᱜᱮ ᱠᱚᱢ ᱟᱠᱟᱱᱟ, ᱚᱱᱟ ᱠᱷᱟᱹᱛᱤᱨ ᱛᱮ ᱦᱚᱲ ᱠᱚᱫᱚ ᱫᱮᱵᱤ ᱯᱩᱡᱟᱹ ᱵᱚᱸᱜᱟ ᱵᱩᱨᱩ ᱞᱟᱹᱜᱤᱫ ᱠᱚ ᱪᱷᱤᱞ ᱵᱤᱞᱟᱹᱜ ᱠᱟᱱᱟ᱾ ᱞᱟᱦᱟ ᱠᱷᱚᱱ ᱜᱮ ᱵᱟᱝᱢᱟ ᱟᱹᱰᱤ ᱜᱚᱴᱟᱝ ᱫᱮᱵᱤ ᱵᱚᱸᱜᱟ ᱵᱮᱱᱟᱣ ᱨᱮᱭᱟᱜ ᱚᱨᱰᱟᱨ ᱠᱚ ᱧᱟᱢ ᱟᱠᱟᱫᱟ᱾ ᱱᱤᱭᱟᱹ ᱥᱮᱨᱢᱟ ᱟᱠᱚᱨᱮᱱ ᱠᱟᱹᱨᱤᱜᱚᱨ ᱦᱩᱱᱟᱹᱝ ᱵᱟᱹᱱᱩᱜ ᱠᱚᱛᱮ ᱥᱮ ᱢᱚᱡᱽᱫᱩᱨ ᱠᱚ ᱵᱟᱹᱱᱩᱜ ᱠᱚᱛᱮ ᱡᱟᱹᱥᱛᱤ ᱚᱨᱰᱟᱨ ᱦᱚᱸ ᱵᱟᱝ ᱠᱚ ᱥᱟᱵ ᱫᱟᱲᱮ ᱟᱠᱟᱫᱟ᱾ ᱱᱚᱫᱤᱭᱟ ᱨᱮᱱ ᱢᱩᱴᱷᱟᱹᱱ ᱵᱟᱰᱚᱦᱤ ᱠᱚ ᱴᱷᱮᱱ ᱠᱷᱚᱱ ᱜᱮ ᱟᱹᱰᱤ ᱜᱟᱱ ᱫᱮᱵᱤ ᱵᱚᱸᱜᱟ ᱠᱳᱞᱠᱟᱛᱟ ᱠᱚ ᱤᱫᱤᱭᱮᱫ ᱠᱚ ᱛᱟᱦᱮᱸᱫᱼᱟ, ᱢᱮᱱᱠᱷᱟᱱ ᱩᱱᱠᱩ ᱨᱮᱱ ᱠᱟᱹᱨᱤᱜᱚᱨ ᱠᱚ ᱠᱚᱢ ᱜᱮᱛᱮ ᱱᱤᱭᱟᱹ ᱵᱟᱨ ᱦᱩᱱᱟᱹᱝ ᱵᱟᱝ ᱠᱚ ᱛᱮᱭᱟᱨ ᱫᱟᱲᱮᱭᱟᱫ ᱠᱚᱣᱟ᱾ এইবার একটু মোটামুটি কাজের ই ফিরেছে, হ্যাঁ, গতবারের থেকে একটু ভালোই হয়েছে। তাও অর্ডারটা পড়লো খুব লাস্টে, লাস্টে পড়ছে। এখন এই কাজ কীভাবে কী হবে, মানে, না, বুঝতে পারছি না। লেবার টেবার ঠিকঠাক? হ্যাঁ, লেবার টেবার মোটামুটি ঠিকঠাকই আছে। সমস্যা তো রয়েছে লেবার। হ্যাঁ, হ্যাঁ, লেবারের সমস্যা, বাইরে চলে যাচ্ছে তো সব। এবার তো অনেক লেবার বাইরে চলে গেছে, এই জন্য আমাদের এই দিকটায় লেবার পাওয়াটা খুবই কষ্টকর হচ্ছে। জিনিসপত্রের দাম কেমন? জিনিসপত্র দাম প্রচুর বেড়ে গেছে। যেই বিচুলি কিনেছি 90 টাকা, হ্যাঁ, সেই বিচুলি এখন 250 টাকা। সুতলি কিনেছি 90 টাকা, সেই সুতলি এখন 150 টাকা। হ্যাঁ, এরকম পেরেক ফেরেক নানান রকম। আমাদের যেই কাজটা হয়, সেই কাজটার সাথে কিন্তু আমাদের কোনো সংসারের, বাড়ির কোনো ই হয় না। এই জন্য এটার মূল্যটা কেউ বলতে পারে না বা বলে না। হ্যাঁ, বলে মাটির ঠাকুর এত দাম। ᱩᱱᱠᱩᱣᱟᱜ ᱢᱚᱪᱟ ᱠᱷᱚᱱ ᱱᱚᱣᱟ ᱦᱚᱸ ᱵᱟᱰᱟᱭᱚᱜ ᱠᱟᱱᱟ, ᱡᱟᱦᱟᱸ ᱫᱚ ᱫᱮᱵᱤ ᱯᱩᱡᱟᱹ ᱫᱚ ᱦᱩᱵᱩ ᱦᱩᱵᱩ ᱥᱩᱨ ᱦᱮᱡ ᱟᱠᱟᱱᱟ, ᱢᱮᱱᱠᱷᱟᱱ ᱱᱤᱭᱟᱹ ᱵᱟᱨ ᱯᱮ ᱫᱤᱱ ᱨᱮ ᱩᱱᱠᱩ ᱫᱚ ᱥᱤᱧ ᱧᱤᱫᱟᱹ ᱵᱟᱝ ᱡᱟᱹᱯᱤᱫ ᱠᱟᱛᱮ ᱫᱮᱵᱤ ᱵᱚᱸᱜᱟ ᱥᱟᱡᱟᱣ ᱠᱚ ᱞᱟᱹᱜᱤᱫ, ᱨᱚᱝ ᱠᱚ ᱞᱟᱹᱜᱤᱫ, ᱯᱚᱛᱟᱣ ᱠᱚ ᱞᱟᱹᱜᱤᱫ ᱠᱚ ᱪᱷᱩᱴᱟᱹᱣ ᱠᱚᱜ ᱠᱟᱱᱟ᱾ চাপ এবার ভালোই, তারপর আর 1 মাস মতো আছে পুজোর, জন্য রাত জেগে এখন কাজ চলছে পুরোদমে একদম। অন্যান্য বছর কেমন কাজ থাকে আর এই বছর কাজ কেমন? অন্যান্য গত বছর করোনার জন্য কিছু কম হয়েছিল, এবার কাজের চাপ ওই জন্য পুরোপুরি ভালোই। আমরা অনেক দিন থেকে কাজ করছি এখানে। কতজন মিলে আপনারা লেবার রয়েছেন এখানে? দিনের বেলা তিন চারজন, রাত্রিবেলা সাত আটজন। রাত রাত করে কাজ করতে হচ্ছে? কাজের খুব চাপ? হ্যাঁ, এখন চাপ ভালোই। রাত্রি 2টো 2:30 অবধি প্রায় রোজই কাজ করতে হচ্ছে এখন। ᱮᱴᱟᱜ ᱮᱴᱟᱜ ᱥᱮᱨᱢᱟ ᱫᱚ ᱵᱟᱝᱢᱟ ᱱᱩᱱᱟᱹᱜ ᱠᱟᱹᱢᱤ ᱦᱚᱨᱟ ᱨᱮᱭᱟᱜ ᱛᱟᱲᱟᱦᱩᱲᱟᱹ ᱵᱟᱝ ᱠᱚ ᱵᱩᱡᱷᱟᱹᱣ ᱞᱮᱫ ᱛᱟᱦᱮᱸᱫ, ᱢᱮᱱᱠᱷᱟᱱ ᱱᱤᱭᱟᱹ ᱥᱮᱨᱢᱟ ᱫᱚ ᱡᱟᱹᱥᱛᱤ ᱠᱷᱚᱱ ᱡᱟᱹᱥᱛᱤ ᱟᱸᱫᱟᱜ ᱛᱟᱣᱟ ᱛᱟᱲᱟᱦᱩᱲᱟᱹ ᱠᱚ ᱵᱩᱡᱷᱟᱹᱣᱮᱫ ᱠᱟᱱᱟ᱾ ᱪᱮᱫᱟᱜ ᱥᱮ ᱟᱹᱰᱤ ᱫᱤᱱ ᱦᱚᱸ ᱱᱤᱛᱚᱜ ᱵᱟᱹᱱᱩᱜ ᱟᱠᱟᱫᱟ, ᱟᱨ ᱡᱟᱦᱟᱸ ᱛᱤᱱᱟᱹᱜ ᱩᱱᱠᱩ ᱚᱨᱰᱟᱨ ᱠᱚ ᱥᱟᱵ ᱠᱟᱜ, ᱡᱷᱚᱛᱚ ᱜᱮ ᱥᱮ ᱡᱷᱚᱛᱚ ᱦᱚᱲ ᱜᱮ ᱫᱮᱵᱤ ᱵᱚᱸᱜᱟ ᱵᱮᱱᱟᱣ ᱠᱟᱛᱮ ᱮᱢᱟ ᱠᱚ ᱦᱩᱭᱩᱜᱼᱟ᱾ ᱱᱚᱫᱤᱭᱟ ᱠᱷᱚᱱ ᱢᱚᱞᱚᱭ ᱫᱮᱭᱟᱜ ᱨᱤᱯᱳᱨᱴ, ᱴᱨᱟᱭᱤᱵᱽ ᱴᱤᱵᱷᱤ᱾